ᱱᱩᱭ ᱫᱚ ᱨᱟᱡᱽᱢᱩᱱᱤ᱾ 6 ᱥᱮᱨᱢᱟ ᱞᱟᱦᱟ ᱥᱚᱢᱟᱭ ᱥᱟᱞᱟᱜ ᱵᱟᱯᱞᱟ ᱦᱩᱭ ᱠᱟᱱ ᱛᱟᱭᱟ᱾ ᱚᱱᱟᱛᱮ 4 ᱥᱮᱨᱢᱟ ᱩᱢᱮᱨ ᱨᱮᱱ ᱢᱤᱫ ᱵᱤᱴᱤ ᱜᱤᱫᱽᱨᱟᱹ ᱦᱚᱸ ᱢᱮᱱᱟᱭ ᱛᱟᱹᱠᱤᱱᱟ, ᱡᱟᱦᱟᱸᱭᱟᱜ ᱧᱩᱛᱩᱢ ᱫᱚ ᱯᱟᱹᱨᱥᱤ᱾ ᱯᱟᱹᱨᱥᱤ ᱡᱚᱠᱷᱚᱱ ᱟᱡ ᱟᱭᱳ ᱵᱟᱵᱟ ᱛᱟᱹᱠᱤᱱ ᱥᱟᱶ ᱨᱚᱲ ᱵᱩᱡᱷᱟᱹᱣᱮᱭᱟ, ᱠᱷᱮᱞ ᱥᱟᱱᱟᱭᱮᱭᱟ, ᱩᱱᱜᱮ ᱨᱟᱡᱽᱢᱩᱱᱤ ᱟᱨ ᱥᱚᱢᱟᱭ ᱯᱷᱮᱥᱵᱩᱠ, ᱤᱱᱥᱴᱟ ᱠᱚᱨᱮ ᱨᱤᱞᱥ ᱧᱮᱞ ᱨᱮ ᱵᱤᱡᱤ ᱠᱤᱱ ᱛᱟᱦᱮᱱᱟ᱾ ᱚᱱᱟᱛᱮ ᱥᱚᱸᱜᱮ ᱥᱚᱸᱜᱮ ᱜᱮ ᱯᱟᱹᱨᱥᱤ ᱦᱚᱸ ᱢᱳᱵᱟᱭᱤᱞ ᱠᱤᱱ ᱮᱢᱟᱭᱟ᱾ ᱱᱩᱭ ᱦᱚᱸ ᱢᱳᱵᱟᱭᱤᱞ ᱨᱮ ᱨᱤᱞᱥ ᱟᱨ ᱵᱟᱝᱠᱷᱟᱱ ᱜᱮᱢ ᱮ ᱠᱷᱮᱞ ᱡᱚᱝᱟ᱾ ᱟᱨ ᱱᱚᱝᱠᱟ ᱠᱟᱛᱮ ᱜᱮ ᱢᱤᱫ ᱵᱟᱨ ᱥᱮᱨᱢᱟ ᱯᱟᱨᱚᱢ ᱛᱟᱭᱚᱢ ᱯᱟᱹᱨᱥᱤ ᱡᱚᱢ ᱚᱠᱛᱚ ᱦᱚᱸ ᱢᱳᱵᱟᱭᱤᱞ ᱞᱟᱹᱠᱛᱤ ᱛᱟᱭ, ᱡᱟᱹᱯᱤᱫ ᱞᱟᱦᱟ ᱦᱚᱸ ᱨᱤᱞᱥ ᱧᱮᱞ ᱦᱚᱪᱚᱭ ᱦᱩᱭᱩᱜᱼᱟ᱾ ᱤᱵᱷᱮᱱ ᱠᱤ ᱛᱟᱨᱟᱥᱤᱧ ᱵᱮᱲᱟ ᱜᱟᱛᱮ ᱠᱚ ᱥᱟᱶ ᱠᱷᱮᱞ ᱵᱟᱹᱜᱤ ᱠᱟᱛᱮ ᱨᱤᱞᱥ ᱧᱮᱞ ᱨᱮ ᱵᱤᱡᱤ ᱛᱟᱦᱮᱱᱟᱭ᱾ ᱚᱞᱚᱜ ᱯᱟᱲᱦᱟᱣ ᱥᱮᱫ ᱠᱟᱹᱴᱤᱡ ᱦᱚᱸ ᱴᱟᱱ ᱜᱮ ᱵᱟᱹᱱᱩᱜ ᱛᱟᱭᱟ᱾ ᱱᱚᱣᱟ ᱠᱚ ᱥᱟᱱᱟᱢᱟᱜ ᱜᱮ ᱧᱮᱞᱛᱮ ᱟᱡ ᱨᱮᱱ ᱯᱮᱨᱮᱱᱴᱥ, ᱢᱮᱱᱫᱚ ᱨᱟᱡᱽᱢᱩᱱᱤ ᱟᱨ ᱥᱚᱢᱟᱭ ᱫᱚ ᱟᱹᱰᱤ ᱢᱟᱨᱟᱝ ᱮᱴᱠᱮᱴᱚᱬᱮ ᱨᱮᱠᱤᱱ ᱯᱟᱲᱟᱣ ᱟᱠᱟᱱᱟ᱾ ᱜᱟᱛᱮ ᱠᱚ, ᱱᱚᱣᱟ ᱫᱚ ᱨᱟᱡᱽᱢᱩᱱᱤ ᱟᱨ ᱥᱚᱢᱟᱭ ᱥᱩᱢᱩᱝᱟᱜ ᱠᱟᱹᱦᱱᱤ ᱫᱚ ᱵᱟᱝ ᱠᱟᱱᱟ᱾ 80% ᱠᱷᱚᱱ ᱦᱚᱸ ᱡᱟᱹᱥᱛᱤ ᱯᱮᱨᱮᱱᱴᱥ ᱠᱚᱣᱟᱜ ᱜᱮ ᱠᱟᱱᱟ᱾ ᱛᱮᱦᱮᱧ ᱟᱵᱚᱨᱮᱱ ᱜᱤᱫᱽᱨᱟᱹ ᱠᱚ ᱚᱞᱚᱜ ᱯᱟᱲᱦᱟᱣ ᱵᱟᱹᱜᱤ ᱠᱟᱛᱮ ᱡᱟᱹᱥᱛᱤ ᱴᱟᱭᱤᱢ ᱢᱳᱵᱟᱭᱤᱞ ᱨᱮᱠᱚ ᱥᱯᱮᱱᱰ ᱮᱫ ᱠᱷᱟᱹᱛᱤᱨ ᱩᱱᱠᱩ ᱪᱮᱛᱟᱱ ᱵᱚᱱ ᱨᱟᱹᱜᱤᱜ ᱠᱟᱱᱟ᱾ ᱢᱮᱱᱠᱷᱟᱱ ᱱᱚᱣᱟ ᱩᱭᱦᱟᱹᱨ ᱛᱟᱵᱚᱱ ᱯᱮᱥᱮ ᱡᱮ ᱜᱤᱫᱽᱨᱟᱹ ᱠᱚᱣᱟᱜ ᱛᱤᱨᱮ ᱢᱳᱵᱟᱭᱤᱞ ᱫᱚ ᱚᱠᱚᱭ ᱠᱚ ᱥᱟᱵ ᱟᱠᱚ ᱠᱟᱱᱟ? ᱟᱠᱚᱨᱮᱱ ᱟᱭᱳ ᱵᱟᱵᱟ ᱠᱚᱣᱟᱜ ᱜᱮᱛᱚ ᱜᱤᱫᱽᱨᱟᱹ ᱥᱟᱶ ᱜᱚᱞᱯᱚ ᱠᱷᱮᱞ ᱨᱮᱱᱟᱜ ᱚᱠᱛᱚ ᱵᱟᱹᱱᱩᱜ ᱛᱟᱠᱚ ᱠᱷᱟᱹᱛᱤᱨ ᱩᱱᱠᱩ ᱢᱳᱵᱟᱭᱤᱞ ᱛᱮᱠᱚ ᱵᱩᱞᱟᱹᱣᱮᱫ ᱠᱚᱣᱟ᱾ ᱜᱟᱛᱮ ᱠᱚ, ᱞᱟᱦᱟ ᱨᱮᱱᱟᱜ ᱵᱷᱤᱰᱤᱭᱳ ᱨᱤᱧ ᱢᱮᱱᱥᱮᱱ ᱞᱮᱫ ᱛᱟᱦᱮᱱᱟ ᱡᱮ ᱜᱤᱫᱽᱨᱟᱹ ᱠᱚᱣᱟᱜ ᱵᱨᱮᱱ ᱰᱮᱵᱷᱞᱚᱯᱚᱜ ᱛᱟᱠᱚᱣᱟ 2 ᱥᱮᱨᱢᱟ ᱠᱷᱚᱱ ᱥᱴᱟᱨᱴ ᱠᱟᱛᱮ 7 ᱥᱮᱨᱢᱟ ᱵᱷᱤᱛᱤᱨ ᱨᱮ᱾ ᱱᱤᱭᱟᱹ ᱚᱠᱛᱚ ᱨᱮᱜᱮ ᱡᱟᱦᱟᱸ ᱞᱮᱠᱟᱱ ᱤᱱᱯᱷᱚᱨᱢᱮᱥᱚᱱ ᱜᱮᱠᱚ ᱦᱟᱛᱟᱣ ᱫᱟᱲᱮᱭᱟᱜᱼᱟ ᱟᱹᱰᱤ ᱤᱡᱤᱞᱤ᱾ ᱢᱤᱫ ᱠᱟᱛᱷᱟ ᱛᱮᱧ ᱞᱟᱹᱭ ᱞᱮᱱᱠᱷᱟᱱ, ᱱᱚᱣᱟ ᱠᱨᱤᱴᱤᱠᱮᱞ ᱯᱤᱨᱤᱭᱳᱰ ᱨᱮᱜᱮ ᱱᱟᱣᱟ ᱱᱟᱣᱟ ᱱᱟᱯᱟᱭ ᱱᱟᱯᱟᱭ ᱡᱤᱱᱤᱥ ᱠᱚᱠᱚ ᱪᱮᱫᱚᱜᱼᱟ, ᱡᱟᱦᱟᱸ ᱫᱚ ᱦᱟᱨᱟ ᱠᱟᱛᱮ ᱯᱟᱨᱥᱚᱱᱟᱞ ᱰᱮᱵᱷᱞᱚᱯᱢᱮᱱᱴ ᱟᱨ ᱚᱞᱚᱜ ᱯᱟᱲᱦᱟᱣ ᱨᱮ ᱟᱹᱰᱤ ᱠᱷᱟᱱ ᱟᱹᱰᱤ ᱜᱮ ᱦᱮᱞᱯ ᱠᱚ ᱧᱟᱢᱟ᱾ ᱵᱟᱴ ᱟᱵᱚ ᱫᱚ ᱪᱮᱫ ᱵᱚᱱ ᱪᱤᱠᱟᱹᱭᱮᱫᱟ? ᱪᱟᱭᱤᱞᱰ ᱠᱚᱣᱟᱜ ᱞᱟᱨᱱᱤᱝ ᱯᱷᱮᱡᱽ ᱨᱮ ᱱᱟᱯᱟᱭ ᱱᱟᱯᱟᱭ ᱡᱤᱱᱤᱥ ᱵᱟᱝ ᱥᱮᱬᱟ ᱦᱚᱪᱚ ᱠᱟᱛᱮ ᱢᱳᱵᱟᱭᱤᱞ ᱨᱮ ᱨᱤᱞᱥ ᱧᱮᱞ ᱵᱚᱱ ᱥᱮᱬᱟ ᱟᱠᱚ ᱠᱟᱱᱟ᱾ ᱟᱯᱮ ᱠᱤᱯᱮ ᱵᱟᱲᱟᱭᱟ ᱢᱤᱫᱴᱟᱝ ᱜᱤᱫᱽᱨᱟᱹ ᱰᱮᱞᱤ ᱢᱳᱵᱟᱭᱤᱞ ᱮ ᱤᱭᱩᱡᱽ ᱞᱮᱱᱠᱷᱟᱱ ᱪᱮᱫ ᱪᱮᱫ ᱵᱟᱹᱲᱤᱡ ᱦᱩᱭ ᱫᱟᱲᱮᱭᱟᱜ ᱛᱟᱭᱟ? ᱚᱱᱟ ᱠᱚᱫᱚ ᱦᱩᱭᱩᱜ ᱠᱟᱱᱟ ᱨᱤᱰᱤᱭᱩᱥ ᱯᱷᱤᱡᱤᱠᱮᱞ ᱮᱠᱴᱤᱵᱷᱤᱴᱤ, ᱯᱷᱤᱡᱤᱠᱮᱞ ᱮᱠᱴᱤᱵᱷᱤᱴᱤ ᱠᱚᱢᱚᱜ ᱛᱟᱠᱚᱣᱟ, ᱥᱞᱤᱯ ᱰᱤᱥᱨᱟᱯᱥᱮᱱ, ᱡᱟᱹᱯᱤᱫ ᱨᱮ ᱯᱨᱚᱵᱞᱮᱢ ᱧᱮᱞ ᱧᱟᱢᱚᱜᱼᱟ, ᱢᱮᱱᱴᱟᱞ ᱦᱮᱞᱛᱷ ᱵᱟᱹᱲᱤᱡᱚᱜ ᱛᱟᱠᱚᱣᱟ, ᱵᱤᱦᱮᱵᱤᱭᱟᱨᱟᱞ ᱤᱥᱩᱥ ᱧᱮᱞ ᱧᱟᱢᱚᱜᱼᱟ, ᱢᱮᱱᱫᱚ ᱦᱚᱲ ᱥᱟᱞᱟᱜ ᱟᱪᱟᱨ ᱵᱮᱵᱚᱦᱟᱨ ᱟᱹᱰᱤ ᱵᱟᱹᱲᱤᱡ ᱠᱚ ᱠᱚᱨᱟᱣᱟ, ᱟᱨ ᱡᱷᱚᱛᱚ ᱠᱷᱚᱱ ᱤᱢᱯᱚᱨᱴᱮᱱᱴ ᱫᱚ ᱦᱩᱭᱩᱜ ᱠᱟᱱᱟ ᱯᱩᱣᱟᱨ ᱮᱠᱟᱰᱮᱢᱤᱠ ᱯᱟᱨᱯᱷᱚᱨᱢᱮᱱᱥ, ᱢᱮᱱᱫᱚ ᱚᱞᱚᱜ ᱯᱟᱲᱦᱟᱣ ᱨᱮᱠᱚ ᱵᱟᱹᱲᱤᱡ ᱪᱟᱞᱟᱜᱼᱟ, ᱚᱞᱚᱜ ᱯᱟᱲᱦᱟᱣ ᱥᱮᱫ ᱠᱟᱹᱴᱤᱡ ᱦᱚᱸ ᱴᱟᱱ ᱜᱮ ᱵᱟᱝ ᱛᱟᱦᱮᱱ ᱛᱟᱠᱚᱣᱟ᱾ ᱱᱤᱭᱟᱹ ᱚᱠᱛᱚ ᱨᱮ ᱢᱤᱫᱴᱟᱝ ᱜᱤᱫᱽᱨᱟᱹ ᱡᱩᱫᱤ ᱟᱭᱟᱜ ᱵᱤᱦᱮᱵᱤᱭᱟᱨ ᱵᱟᱭ ᱴᱷᱤᱠ ᱛᱟᱭᱟ, ᱦᱟᱨᱟ ᱠᱟᱛᱮ ᱫᱚ ᱛᱤᱥ ᱦᱚᱸ ᱵᱟᱝ ᱴᱷᱤᱠᱚᱜ ᱛᱟᱭᱟ, ᱩᱱᱤ ᱫᱚ ᱚᱱᱠᱟ ᱨᱮᱜᱮ ᱛᱟᱦᱮᱱᱟᱭ᱾ ᱚᱱᱟᱛᱮ ᱱᱤᱭᱟᱹ ᱚᱠᱛᱚ ᱨᱮ ᱥᱟᱱᱟᱢ ᱜᱤᱫᱽᱨᱟᱹ ᱠᱚ ᱴᱷᱤᱠ ᱤᱱᱯᱷᱚᱨᱢᱮᱥᱚᱱ ᱮᱢ ᱠᱟᱛᱮ ᱥᱮᱪᱮᱫ ᱟᱹᱰᱤ ᱜᱮ ᱞᱟᱹᱠᱛᱤᱭᱟ᱾ ᱱᱚᱜᱼᱚᱭ ᱡᱮᱧ ᱞᱟᱹᱭ ᱠᱮᱫᱟ, ᱢᱳᱵᱟᱭᱤᱞ ᱰᱮᱞᱤ ᱤᱭᱩᱡᱽ ᱠᱷᱟᱹᱛᱤᱨ ᱜᱤᱫᱽᱨᱟᱹ ᱠᱚᱣᱟᱜ ᱪᱮᱛᱟᱱ ᱪᱮᱫ ᱪᱮᱫ ᱵᱮᱰ ᱤᱯᱷᱮᱠᱴ ᱯᱟᱲᱟᱜ ᱠᱟᱱᱟ, ᱚᱱᱟ ᱠᱚ ᱡᱟᱛᱮ ᱵᱟᱝ ᱯᱟᱲᱟᱜ ᱢᱟ ᱥᱮ ᱚᱱᱟ ᱠᱚ ᱡᱟᱛᱮ ᱵᱟᱝ ᱦᱩᱭᱩᱜ ᱢᱟ, ᱚᱱᱟ ᱠᱷᱟᱹᱛᱤᱨ ᱟᱞᱮᱨᱮᱱ ᱴᱤᱢ ᱪᱟᱭᱤᱞᱰ ᱥᱟᱭᱠᱳᱞᱚᱡᱤᱥᱴ ᱥᱟᱶ ᱨᱚᱯᱚᱲ ᱠᱟᱛᱮ ᱱᱚᱝᱠᱟᱱ ᱱᱚᱝᱠᱟᱱ ᱤᱱᱴᱟᱨᱮᱥᱴᱤᱝ ᱣᱟᱨᱠᱥᱤᱴ ᱞᱮ ᱵᱮᱱᱟᱣ ᱥᱟᱹᱨᱤ ᱟᱠᱟᱫᱟ ᱜᱤᱫᱽᱨᱟᱹ ᱠᱚ ᱞᱟᱹᱜᱤᱫ᱾ ᱢᱳᱵᱟᱭᱤᱞ ᱵᱟᱫ ᱠᱟᱛᱮ ᱱᱚᱣᱟ ᱣᱟᱨᱠᱥᱤᱴ ᱠᱚ ᱛᱤ ᱨᱮᱯᱮ ᱥᱟᱵ ᱟᱠᱚ ᱠᱷᱟᱱ ᱠᱤᱪᱷᱩ ᱫᱤᱱ ᱛᱟᱭᱚᱢ ᱜᱮ ᱟᱯᱮ ᱜᱮ ᱱᱤᱡᱮᱛᱮ ᱰᱤᱯᱷᱟᱨᱮᱱᱥ ᱯᱮ ᱧᱮᱞ ᱧᱟᱢᱟ ᱡᱮ ᱚᱞᱚᱜ ᱯᱟᱲᱦᱟᱣ ᱨᱮ ᱛᱤᱱᱟᱹᱜ ᱠᱚ ᱩᱛᱱᱟᱹᱜ ᱠᱟᱱᱟ ᱥᱮ ᱚᱞᱚᱜ ᱯᱟᱲᱦᱟᱣ ᱨᱮ ᱛᱤᱱᱟᱹᱜ ᱠᱚ ᱰᱮᱵᱷᱞᱚᱯᱢᱮᱱᱴᱚᱜ ᱠᱟᱱᱟ᱾ ᱚᱱᱞᱤ 299, ᱢᱮᱱᱫᱚ 299 ᱴᱟᱠᱟ ᱛᱮᱜᱮ 5000 ᱠᱷᱚᱱ ᱦᱚᱸ ᱡᱟᱹᱥᱛᱤ ᱵᱷᱮᱜᱟᱨ ᱵᱷᱮᱜᱟᱨ ᱠᱚᱱᱴᱮᱱᱴ ᱞᱮ ᱮᱢᱟ ᱯᱮᱭᱟ᱾ ᱥᱩᱨ ᱥᱩᱯᱩᱨ ᱡᱮᱨᱚᱠᱥ ᱥᱮᱱᱴᱟᱨ ᱨᱮ ᱥᱮᱱ ᱠᱟᱛᱮ ᱞᱟᱹᱠᱛᱤ ᱢᱚᱛᱚ ᱯᱨᱤᱱᱴ ᱟᱣᱩᱴ ᱠᱟᱛᱮ ᱟᱯᱮ ᱟᱯᱮᱨᱮᱱ ᱜᱤᱫᱽᱨᱟᱹ ᱠᱚ ᱱᱚᱣᱟ ᱣᱟᱨᱠᱥᱤᱴ ᱯᱮ ᱮᱢ ᱫᱟᱲᱮᱭᱟᱠᱚᱣᱟ᱾ ᱢᱟ ᱮᱱᱠᱷᱟᱱ ᱡᱟᱦᱟᱸᱭ ᱠᱚ ᱱᱚᱣᱟ ᱣᱟᱨᱠᱥᱤᱴ ᱦᱟᱛᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱮᱢ ᱟᱠᱟᱱ ᱣᱟᱴᱥᱮᱯ ᱱᱚᱢᱵᱚᱨ ᱨᱮ ᱤᱧ ᱯᱮ ᱢᱮᱥᱮᱡᱽ ᱫᱟᱲᱮᱭᱟᱹᱧᱟ᱾ ᱱᱤᱛᱚᱜ ᱫᱚᱵᱚᱱ ᱵᱟᱲᱟᱭ ᱡᱚᱝ ᱜᱮ, ᱱᱚᱣᱟ ᱣᱟᱨᱠᱥᱤᱴ ᱠᱚ ᱟᱯᱮᱨᱮᱱ ᱜᱤᱫᱽᱨᱟᱹ ᱯᱤᱫᱽᱨᱟᱹ ᱠᱚᱯᱮ ᱠᱚᱢᱯᱞᱤᱴ ᱦᱚᱪᱚ ᱞᱮᱱᱠᱷᱟᱱ ᱩᱱᱠᱩ ᱠᱚᱣᱟᱜ ᱪᱮᱫ ᱪᱮᱫ ᱰᱮᱵᱷᱞᱚᱯᱢᱮᱱᱴ ᱦᱩᱭᱩᱜ ᱛᱟᱠᱚᱣᱟ᱾ ᱚᱱᱟ ᱠᱚᱫᱚ ᱦᱩᱭᱩᱜ ᱠᱟᱱᱟ basic math understanding, self regulation and discipline, planning, order and structure, self reflection, independence in learning. ᱟᱨ ᱢᱤᱫᱴᱟᱝ ᱤᱢᱯᱚᱨᱴᱮᱱᱴ ᱠᱟᱛᱷᱟ ᱢᱚᱱᱮ ᱫᱚᱦᱚ ᱠᱟᱜ ᱛᱟᱵᱚᱱ ᱯᱮ ᱡᱮ ᱦᱩᱰᱤᱧ ᱜᱤᱫᱽᱨᱟᱹ ᱠᱚᱣᱟᱜ ᱵᱨᱮᱱ ᱫᱚ ᱯᱟᱹᱭᱞᱟᱹ ᱨᱮᱫᱚ ᱠᱷᱟᱹᱞᱤ ᱛᱟᱦᱮᱱᱟ᱾ ᱡᱟᱦᱟᱱᱟᱜ ᱜᱮᱠᱚ ᱧᱮᱞᱟ ᱟᱨ ᱠᱚ ᱟᱸᱡᱚᱢᱟ, ᱚᱱᱟ ᱜᱮ ᱠᱚᱯᱤ ᱨᱮᱱᱟᱜ ᱠᱚ ᱨᱤᱠᱟᱹᱭᱟ᱾ ᱚᱱᱟᱛᱮ ᱜᱤᱫᱽᱨᱟᱹ ᱥᱟᱢᱟᱝ ᱨᱮ ᱥᱢᱳᱠ, ᱰᱨᱤᱝᱠ ᱟᱨ ᱠᱷᱟᱹᱯᱟᱹᱨᱤ ᱩᱪᱤᱛ ᱵᱟᱝ ᱠᱟᱱᱟ᱾ ᱥᱮᱢ ᱚᱱᱠᱟ ᱜᱮ ᱜᱤᱫᱽᱨᱟᱹ ᱥᱟᱢᱟᱝ ᱨᱮ ᱯᱮᱨᱮᱱᱴᱥ ᱠᱚ ᱢᱳᱵᱟᱭᱤᱞ ᱛᱮ ᱨᱤᱞᱥ ᱧᱮᱞ ᱩᱪᱤᱛ ᱵᱟᱝ ᱠᱟᱱᱟ᱾ ᱢᱟ ᱮᱱᱠᱷᱟᱱ ᱢᱩᱪᱟᱹᱫ ᱨᱮ ᱟᱨᱦᱚᱸᱧ ᱩᱭᱦᱟᱹᱨ ᱟᱯᱮ ᱜᱮ, ᱜᱤᱫᱽᱨᱟᱹ ᱠᱚᱣᱟᱜ ᱛᱤᱨᱮ ᱢᱳᱵᱟᱭᱤᱞ ᱵᱟᱝ ᱮᱢ ᱠᱟᱛᱮ ᱱᱚᱝᱠᱟᱱ ᱣᱟᱨᱠᱥᱤᱴ ᱮᱢᱟ ᱠᱚ ᱛᱟᱵᱚᱱ ᱯᱮ᱾